ᱵᱚᱭᱦᱟ ᱢᱤᱥᱨᱟ ᱥᱟᱱᱟᱢ ᱠᱚᱫᱚ ᱟᱢ ᱨᱮᱱ᱾ ᱡᱟᱦᱟᱸᱭ ᱜᱮᱠᱚ ᱥᱟᱦᱮᱫ ᱮᱫᱟ, ᱱᱚᱣᱟ ᱠᱚᱛᱮ ᱠᱚ ᱟᱴᱠᱮᱴᱚᱬᱮᱜ ᱠᱟᱱᱟ᱾ ᱫᱚᱵᱚ ᱡᱚᱦᱟᱨ ᱢᱟᱹᱡᱷᱤ ᱥᱩ᱾ ᱟᱢ ᱡᱟᱦᱟᱸ ᱨᱮᱜᱮᱢ ᱛᱟᱦᱮᱱ, ᱩᱱᱠᱩ ᱠᱚ ᱥᱮᱸᱫᱽᱨᱟ ᱩᱰᱩᱠ ᱢᱮᱭᱟ᱾ ᱟᱨ ᱩᱱᱠᱩ ᱠᱚ ᱥᱮᱸᱫᱽᱨᱟ ᱩᱰᱩᱠ ᱞᱮᱢ ᱠᱷᱟᱡ ᱜᱮ ᱡᱮ ᱟᱢ ᱫᱚ ᱡᱤᱥᱩ ᱴᱷᱮᱡ ᱦᱤᱡᱩᱜ ᱛᱮᱢ ᱵᱤᱞᱚᱢᱟ᱾ ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱢᱟᱨᱠᱩᱥᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱢᱤᱫᱴᱮᱡ ᱢᱩᱨᱩᱫ ᱡᱚᱢ ᱦᱚᱲ ᱫᱚ ᱡᱤᱥᱩ ᱴᱷᱮᱱᱮ ᱦᱮᱡ ᱮᱱᱟ ᱟᱨ ᱤᱠᱷᱲᱩᱢ ᱠᱟᱛᱮ ᱮ ᱱᱮᱦᱚᱨ ᱟᱫᱮᱭᱟ, "ᱟᱢᱮᱢ ᱢᱮᱱ ᱞᱮᱠᱷᱟᱡ ᱤᱧ ᱫᱚᱧ ᱥᱟᱯᱷᱟ ᱫᱟᱲᱮᱭᱟᱜ ᱜᱮᱭᱟ᱾" ᱡᱤᱥᱩ ᱫᱚ ᱩᱱᱤᱨᱮ ᱫᱟᱭᱟ ᱦᱮᱡ ᱟᱫᱮᱭᱟ ᱟᱨ ᱛᱤᱭᱮ ᱛᱤᱭᱟᱹᱨ ᱠᱮᱫᱟ ᱟᱨ ᱩᱱᱤᱭᱮ ᱡᱚᱴᱮᱫ ᱠᱮᱫᱮᱭᱟ᱾ ᱩᱱᱤᱭᱮ ᱢᱮᱛᱟᱫᱮᱭᱟ, "ᱤᱧᱤᱧ ᱢᱮᱱᱮᱫ ᱠᱟᱱ ᱜᱮᱭᱟ, ᱢᱟ ᱟᱢ ᱫᱚ ᱥᱟᱯᱷᱟᱜ ᱢᱮ᱾" ᱤᱱᱟᱹᱜ ᱛᱮᱜᱮ ᱢᱩᱨᱩᱫ ᱡᱚᱢ ᱨᱳᱜᱽ ᱫᱚ ᱩᱱᱤ ᱠᱷᱚᱱ ᱚᱪᱚᱜ ᱜᱚᱫ ᱮᱱᱟ ᱟᱨᱮ ᱥᱟᱯᱷᱟᱭᱮᱱᱟ᱾ ᱡᱤᱥᱩ ᱫᱚ ᱩᱱᱤᱭ ᱵᱤᱫᱟᱹ ᱜᱚᱫ ᱠᱟᱫᱮᱭᱟ ᱟᱨ ᱢᱩᱨᱩᱠ ᱛᱮ ᱠᱟᱹᱡᱟᱹᱣ ᱠᱟᱛᱮ ᱮ ᱢᱮᱛᱟᱫᱮᱭᱟ, "ᱢᱮᱱ, ᱱᱚᱣᱟ ᱠᱟᱛᱷᱟ ᱫᱚ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱢᱮᱱᱠᱷᱟᱱ ᱥᱮᱱ ᱠᱟᱛᱮ ᱱᱟᱭᱠᱮ ᱴᱷᱮᱱ ᱩᱫᱩᱜᱚᱜ ᱢᱮ, ᱟᱨᱮᱢ ᱥᱟᱯᱷᱟᱭᱮᱱᱟ ᱵᱟᱠᱷᱨᱟᱛᱮ ᱢᱩᱥᱟᱹᱭ ᱟᱹᱱ ᱟᱠᱟᱫ ᱞᱮᱠᱟ ᱫᱟᱱ ᱥᱟᱢᱟᱝ ᱢᱮ, ᱡᱮᱢᱚᱱ ᱟᱢᱮᱢ ᱵᱩᱜᱤᱭᱮᱱ ᱨᱮᱭᱟᱜ ᱥᱟᱹᱵᱩᱛ᱾" ᱢᱮᱱᱠᱷᱟᱱ ᱩᱱᱤ ᱫᱚ ᱩᱰᱩᱠ ᱥᱮᱱ ᱠᱟᱛᱮ ᱱᱚᱣᱟ ᱠᱟᱛᱷᱟ ᱞᱟᱹᱭ ᱥᱟᱰᱮ ᱠᱟᱛᱮ ᱫᱷᱟᱢᱫᱷᱟᱭᱮ ᱮᱦᱚᱵ ᱮᱱᱟ, ᱱᱩᱱᱟᱹᱜ ᱦᱟᱹᱵᱤᱡ ᱡᱮ ᱡᱤᱥᱩ ᱫᱚ ᱚᱠᱟ ᱱᱟᱜᱽᱨᱟᱦᱟ ᱛᱮᱦᱚᱸ ᱥᱚᱫᱚᱨ ᱛᱮ ᱵᱟᱭ ᱵᱚᱞᱚ ᱩᱰᱩᱠ ᱫᱟᱲᱮᱭᱟᱜ ᱠᱟᱱ ᱛᱟᱦᱮᱸ ᱠᱟᱱᱟ᱾ ᱩᱱᱤᱭᱮ ᱚᱱᱠᱟ ᱠᱮᱫ ᱨᱮᱦᱚᱸ, ᱦᱚᱲ ᱠᱚᱫᱚ ᱥᱟᱱᱟᱢ ᱥᱮᱡ ᱠᱷᱚᱱ ᱩᱱᱤ ᱴᱷᱮᱱ ᱠᱚ ᱦᱮᱡ ᱡᱟᱣᱨᱟᱜ ᱠᱟᱱ ᱛᱟᱦᱮᱸ ᱠᱟᱱᱟ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱯᱟᱹᱦᱤᱞ ᱯᱟᱴ ᱨᱮ ᱪᱟᱸᱫᱚ ᱵᱟᱵᱟ ᱫᱚ ᱢᱩᱥᱟᱹ ᱦᱚᱛᱮᱡ ᱛᱮᱭ ᱞᱟᱹᱭ ᱟᱵᱚᱱ ᱠᱟᱱᱟ, ᱢᱩᱨᱩᱫ ᱡᱚᱢ ᱦᱚᱲ ᱫᱚ ᱵᱮᱥᱟᱯᱟ ᱦᱚᱲ ᱠᱚ ᱞᱮᱠᱷᱟᱜᱼᱟ᱾ ᱟᱨ ᱚᱱᱟ ᱞᱮᱠᱟᱛᱮ ᱫᱚᱥᱟᱨ ᱯᱟᱴ ᱨᱮ ᱥᱚᱱᱚᱛ ᱯᱟᱹᱣᱞᱩᱥ ᱮ ᱢᱮᱱ ᱮᱫᱟ ᱡᱮ ᱟᱯᱮ ᱥᱟᱱᱟᱢ ᱠᱚᱫᱚ ᱥᱟᱱᱟᱢ ᱚᱠᱛᱮ ᱨᱮ ᱤᱥᱚᱨ ᱜᱩᱱ ᱢᱟᱱᱟᱣ ᱟᱨ ᱥᱟᱨᱦᱟᱣ ᱮᱯᱮ, ᱡᱮ ᱢᱤᱫᱴᱮᱡ ᱢᱩᱨᱩᱡ ᱡᱚᱢ ᱦᱚᱲ ᱟᱡᱛᱮ ᱧᱟᱯᱟᱢᱚᱜ ᱞᱟᱹᱜᱤᱫ ᱡᱤᱥᱩ ᱴᱷᱮᱡ ᱮ ᱛᱟᱲᱟᱢ ᱞᱟᱦᱟᱭᱮᱫᱟ᱾ ᱢᱤᱫᱴᱮᱡ ᱢᱩᱨᱩᱡ ᱡᱚᱢ ᱦᱚᱲ ᱟᱡᱛᱮ ᱱᱟᱯᱟᱭᱚᱜ ᱞᱟᱹᱜᱤᱫ ᱡᱤᱥᱩ ᱴᱷᱮᱡ ᱛᱟᱲᱟᱢ ᱞᱟᱦᱟᱭᱮᱫᱟᱭ ᱟᱨ ᱡᱤᱥᱩ ᱥᱚᱸᱜᱮ ᱜᱟᱞᱢᱟᱨᱟᱣ ᱮᱫᱟᱭ᱾ ᱟᱭᱟᱜ ᱚᱠᱟᱴᱟᱜ ᱛᱟᱠᱞᱤᱯ ᱢᱮᱱᱟᱜ ᱛᱟᱭ, ᱚᱱᱟᱭ ᱨᱚᱲ ᱥᱚᱦᱚᱫ ᱮᱫᱟ᱾ ᱢᱮᱱ ᱮᱫᱟᱭ, "ᱟᱢᱮᱢ ᱠᱩᱥᱤᱜ ᱠᱟᱱ ᱠᱷᱟᱡ, ᱟᱢᱮᱢ ᱢᱮᱱ ᱡᱚᱝ ᱠᱟᱱ ᱠᱷᱟᱡ, ᱤᱧᱮᱢ ᱥᱟᱯᱷᱟ ᱫᱟᱲᱮᱣᱟᱹᱧᱟ᱾" ᱛᱚᱵᱮ ᱱᱚᱣᱟ ᱠᱟᱛᱷᱟ ᱟᱸᱡᱚᱢ ᱠᱟᱛᱮ ᱡᱤᱥᱩ ᱢᱚᱱ ᱚᱱᱛᱚᱨ ᱞᱚᱭᱮᱱ ᱛᱟᱭᱟ, ᱫᱟᱭᱟ ᱦᱮᱡ ᱟᱫᱮᱭᱟ᱾ ᱟᱨ ᱡᱤᱥᱩᱭ ᱢᱮᱱ ᱮᱫᱟ, "ᱦᱮᱸ, ᱤᱧᱤᱧ ᱠᱷᱚᱡᱚᱜ ᱠᱟᱱᱟ, ᱢᱟ ᱟᱢ ᱥᱟᱯᱷᱟᱜ ᱢᱮ᱾" ᱟᱨ ᱥᱚᱸᱜᱮ ᱥᱚᱸᱜᱮ ᱢᱩᱨᱩᱡ ᱡᱚᱢ ᱦᱚᱲ ᱟᱭᱟᱜ ᱦᱚᱲᱢᱚ ᱠᱷᱚᱡ ᱚᱱᱟ ᱨᱩᱣᱟᱹ, ᱚᱱᱟ ᱨᱳᱜᱽ ᱵᱚᱞᱮ ᱚᱴᱟᱝ ᱮᱱᱟ᱾ ᱟᱨ ᱚᱱᱟ ᱞᱮᱠᱟᱛᱮ ᱱᱚᱰᱮ ᱵᱚᱱ ᱧᱮᱞ ᱮᱫᱟ, ᱡᱤᱥᱩᱭ ᱢᱮᱱ ᱮᱫᱟ, "ᱱᱤᱛ ᱫᱚᱢ ᱵᱩᱜᱤᱭᱮᱱᱟ, ᱫᱩ ᱛᱚᱵᱮ ᱱᱩᱠᱩ ᱱᱟᱭᱠᱮ ᱠᱚᱴᱷᱮᱡ ᱪᱟᱞᱟᱜ ᱢᱮ᱾ ᱱᱟᱭᱠᱮ ᱠᱚᱴᱷᱮᱡ ᱪᱟᱞᱟᱣ ᱠᱟᱛᱮ ᱢᱩᱥᱟᱹ ᱚᱠᱟ ᱟᱹᱱ ᱟᱹᱨᱤ ᱫᱚᱦᱚ ᱟᱠᱟᱫ, ᱵᱚᱞᱮ ᱫᱟᱱ ᱥᱟᱢᱟᱝ ᱤᱥᱥᱚᱨ ᱴᱷᱮᱡ, ᱪᱮᱫ ᱟᱢ ᱦᱚᱸ ᱟᱢᱟᱜ ᱫᱩᱠ ᱛᱟᱠᱞᱤᱯ ᱨᱮ ᱡᱤᱥᱩ ᱴᱷᱮᱡ, ᱤᱥᱥᱚᱨ ᱵᱟᱵᱟ ᱴᱷᱮᱡ ᱛᱟᱲᱟᱢ ᱞᱟᱦᱟᱭᱮᱫᱟᱢ?" ᱢᱮᱱᱠᱷᱟᱱ ᱛᱮᱦᱮᱧ ᱱᱚᱰᱮ ᱧᱮᱞᱚᱜ ᱠᱟᱱᱟ ᱡᱮ ᱦᱚᱲ ᱟᱭᱢᱟ ᱥᱚᱝᱥᱟᱨ ᱨᱮ, ᱥᱠᱩᱞ ᱨᱮ, ᱠᱚᱞᱮᱡᱽ ᱨᱮ, ᱦᱚᱥᱯᱤᱴᱟᱞ ᱨᱮ, ᱢᱟᱴᱷ ᱨᱮᱠᱚ ᱠᱟᱹᱢᱤᱭᱮᱫᱟ, ᱴᱟᱠᱟ ᱢᱮᱱᱟᱜ ᱛᱟᱠᱚᱣᱟ, ᱯᱚᱭᱥᱟ ᱢᱮᱱᱟᱜ ᱛᱟᱠᱚᱣᱟ, ᱜᱮᱭᱟᱱ ᱢᱮᱱᱟᱜ ᱛᱟᱠᱚᱣᱟ, ᱢᱮᱱᱠᱷᱟᱱ ᱤᱥᱥᱚᱨ ᱴᱷᱮᱡ ᱥᱮ ᱡᱤᱥᱩ ᱴᱷᱮᱡ ᱵᱟᱠᱚ ᱦᱤᱡᱩᱜ ᱠᱟᱱᱟ᱾ ᱪᱤᱠᱟᱛᱮ? ᱦᱚᱲ ᱪᱮᱫᱟᱜ ᱡᱤᱥᱩ ᱴᱷᱮᱡ ᱵᱟᱠᱚ ᱦᱤᱡᱩᱜ ᱠᱟᱱᱟ? ᱢᱟᱱᱤ, ᱯᱟᱣᱟᱨ, ᱯᱷᱮᱢ, position and human pleasure for men and women. ᱱᱚᱣᱟ ᱠᱚᱛᱮ ᱟᱭᱢᱟ ᱦᱚᱲ ᱠᱚ ᱡᱟᱹᱵᱩᱱ ᱟᱠᱟᱱᱟ᱾ ᱟᱵᱚ ᱵᱚᱱ ᱧᱮᱞ ᱠᱚᱣᱟ, ᱦᱮᱸ, ᱩᱱᱤ ᱦᱚᱲ ᱚᱞᱚᱜ ᱯᱟᱲᱦᱟᱜ ᱮ ᱵᱟᱰᱟᱭᱟ, ᱢᱮᱱᱠᱷᱟᱱ ᱦᱚᱲ ᱴᱷᱮᱡ ᱵᱟᱭ ᱦᱮᱡ ᱫᱟᱲᱮᱭᱟᱜ ᱠᱟᱱᱟ, ᱡᱤᱥᱩ ᱴᱷᱮᱡ ᱵᱟᱭ ᱦᱮᱡ ᱫᱟᱲᱮᱭᱟᱜ ᱠᱟᱱᱟ᱾ ᱛᱚᱵᱮ ᱱᱚᱰᱮ ᱵᱚᱱ ᱧᱮᱞ ᱮᱫᱟ, ᱢᱟᱱᱤ, ᱯᱟᱣᱟᱨ, ᱯᱷᱮᱢ, position, human pleasure for men and women. ᱛᱚᱵᱮ ᱱᱚᱣᱟ ᱠᱚ ᱢᱚᱬᱮ ᱜᱚᱴᱮᱡ ᱡᱤᱱᱤᱥ ᱪᱮᱫ ᱞᱮᱠᱟ ᱵᱚᱱ ᱧᱮᱞᱟ ᱡᱮ ᱟᱢ ᱴᱷᱮᱡ ᱴᱟᱠᱟ ᱯᱚᱭᱥᱟ ᱛᱟᱦᱮᱸ ᱞᱮᱱ ᱠᱷᱟᱡ ᱟᱢ ᱦᱚᱲ ᱥᱚᱸᱜᱮ ᱫᱩᱲᱩᱵ ᱛᱤᱸᱜᱩ, ᱨᱚᱲ ᱞᱟᱸᱫᱟ ᱡᱩᱫᱟᱹᱜ ᱛᱟᱢᱟ᱾ ᱟᱢ ᱴᱷᱮᱡ ᱠᱷᱚᱢᱚᱛᱟ ᱛᱟᱦᱮᱸ ᱞᱮᱱ ᱠᱷᱟᱡ ᱟᱢᱟᱜ ᱦᱩᱫᱤᱥ ᱡᱩᱫᱟᱹᱜ ᱠᱟᱱᱟ᱾ ᱟᱭᱢᱟ ᱦᱚᱲ ᱠᱚ ᱵᱟᱰᱟᱭ ᱠᱟᱜ ᱢᱮᱭᱟ, ᱯᱷᱮᱢ, ᱛᱚᱵᱮ ᱟᱢᱟᱜ ᱡᱚᱢ ᱧᱩ, ᱠᱤᱪᱨᱤᱡ ᱠᱷᱟᱹᱰᱩᱣᱟᱹ ᱡᱩᱫᱟᱹᱜ ᱠᱟᱱᱟ, ᱨᱚᱲ ᱞᱟᱸᱫᱟ ᱡᱩᱫᱟᱹᱜ ᱠᱟᱱᱟ, ᱯᱚᱡᱤᱥᱚᱱ, ᱟᱹᱰᱤ ᱢᱟᱨᱟᱝ ᱯᱚᱫ ᱨᱮ ᱢᱮᱱᱟᱜ ᱢᱮᱭᱟ᱾ ᱛᱚᱵᱮ ᱱᱚᱜᱼᱚᱭ ᱡᱮ ᱦᱚᱲ ᱥᱚᱸᱜᱮ ᱫᱩᱲᱩᱵ ᱛᱤᱸᱜᱩ, ᱨᱚᱲ ᱞᱟᱸᱫᱟ, ᱟᱢᱟᱜ ᱦᱩᱫᱤᱥ ᱡᱩᱫᱟᱹᱜ ᱠᱟᱱᱟ᱾ ᱮᱱᱛᱮ ᱟᱢ ᱴᱷᱮᱡ ᱯᱚᱡᱤᱥᱚᱱ ᱠᱷᱟᱹᱛᱤᱨ ᱛᱮ ᱡᱚᱛᱚ ᱨᱚᱠᱚᱢᱟᱜ ᱡᱤᱱᱤᱥ ᱢᱮᱱᱟᱜᱼᱟ᱾ ᱪᱟᱞᱟᱜ ᱞᱟᱹᱜᱤᱫ ᱜᱟᱹᱰᱤ, ᱵᱚᱞᱮ ᱢᱚᱡᱽ ᱚᱲᱟᱜ ᱨᱮ ᱛᱟᱦᱮᱱ ᱞᱟᱹᱜᱤᱫ ᱟᱹᱰᱤ ᱢᱚᱡᱽ ᱵᱟᱝᱞᱳ, ᱡᱚᱢ ᱧᱩ ᱞᱟᱹᱜᱤᱫ ᱢᱚᱡᱽ ᱢᱚᱡᱽ ᱡᱤᱱᱤᱥ, ᱟᱨ ᱢᱤᱫᱴᱮᱡ ᱫᱚ ᱟᱵᱚᱣᱟᱜ ᱱᱚᱜᱼᱚᱭ ᱥᱟᱹᱜᱟᱹᱭ᱾ ᱚᱠᱟ ᱥᱚᱢᱚᱭ ᱫᱚ ᱱᱚᱣᱟ ᱥᱟᱹᱜᱟᱹᱭ ᱦᱚᱛᱮᱡ ᱛᱮ ᱵᱚᱞᱮ ᱟᱢ ᱡᱟᱦᱟᱸ ᱨᱮᱜᱮᱢ ᱛᱟᱦᱮᱱ, ᱟᱫᱚ ᱥᱟᱹᱜᱟᱹᱭ ᱡᱩᱫᱤ ᱵᱟᱝ ᱴᱷᱤᱠ ᱛᱟᱦᱮᱱ ᱛᱟᱢ ᱠᱷᱟᱡ, ᱠᱚᱲᱟ ᱥᱮ ᱠᱩᱲᱤ, ᱛᱚᱵᱮ ᱚᱱᱟᱨᱮ ᱟᱢ ᱫᱚᱢ ᱰᱩᱵᱩᱡ ᱟᱠᱟᱱᱟ ᱡᱮ ᱤᱧ ᱫᱚ ᱱᱤᱛ ᱦᱚᱸ ᱥᱟᱹᱜᱟᱹᱭ ᱛᱮ ᱢᱚᱱ ᱵᱟᱝ ᱯᱮᱨᱮᱡ ᱟᱠᱟᱱ ᱛᱤᱧᱟᱹ, ᱚᱱᱛᱚᱨ ᱵᱟᱝ ᱯᱮᱨᱮᱡ ᱟᱠᱟᱱ ᱛᱤᱧᱟᱹ᱾ ᱟᱨ ᱚᱱᱟ ᱥᱟᱹᱜᱟᱹᱭ ᱨᱮ ᱟᱫᱚ ᱤᱧ ᱫᱚᱧ ᱟᱫᱚᱜ ᱠᱟᱱᱟ᱾ ᱡᱟᱦᱟᱸᱭ ᱜᱮᱠᱚ ᱥᱟᱦᱮᱫ ᱮᱫᱟ, ᱱᱚᱣᱟ ᱠᱚᱛᱮ ᱠᱚ ᱟᱴᱠᱮᱴᱚᱬᱮᱜ ᱠᱟᱱᱟ᱾ ᱡᱟᱦᱟᱸᱭ ᱜᱮᱠᱚ ᱛᱟᱲᱟᱢ ᱮᱫᱟ, ᱟᱫᱚ ᱚᱱᱟᱛᱮ ᱟᱵᱚ ᱡᱟᱦᱟᱸ ᱨᱮᱜᱮ ᱵᱚᱱ ᱛᱟᱦᱮᱱ, ᱡᱟᱦᱟᱸᱴᱟᱜ ᱠᱟᱹᱢᱤ ᱜᱮᱢ ᱠᱚᱨᱟᱣ, ᱡᱟᱦᱟᱸ ᱨᱮᱜᱮᱢ ᱩᱠᱩ ᱠᱚᱜ, ᱱᱩᱠᱩ ᱢᱚᱬᱮ ᱜᱚᱴᱮᱡ, money, power, fame, position, human pleasure for men and women, ᱱᱩᱠᱩ ᱠᱚ ᱥᱮᱸᱫᱽᱨᱟ ᱧᱟᱢ ᱢᱮᱭᱟ᱾ ᱡᱟᱦᱟᱸᱭ ᱜᱮ ᱡᱟᱦᱟᱸ ᱛᱤᱱᱟᱹᱜ ᱮ ᱯᱟᱲᱦᱟᱣ ᱟᱠᱟᱱ, ᱰᱟᱠᱛᱟᱨ ᱥᱮ ᱤᱧᱡᱤᱱᱤᱭᱟᱨ ᱥᱮ ᱯᱚᱭᱥᱟᱣᱟᱞᱟ ᱦᱚᱲ, ᱛᱚᱵᱮ ᱱᱚᱣᱟ ᱠᱚᱛᱮ ᱡᱚᱠᱷᱚᱱ ᱠᱚ ᱠᱟᱲᱜᱩᱜ ᱠᱟᱱᱟ, ᱱᱚᱣᱟ ᱠᱚᱛᱮ ᱡᱚᱠᱷᱚᱱ ᱠᱚ ᱛᱚᱦᱚᱫᱚᱜ ᱠᱟᱱᱟ, ᱟᱫᱚ ᱤᱥᱥᱚᱨ ᱴᱷᱮᱡ ᱦᱮᱡ ᱫᱚ ᱟᱹᱰᱤ ᱢᱩᱥᱠᱤᱞ᱾ ᱡᱟᱦᱟᱸ ᱨᱮᱜᱮᱢ ᱛᱟᱦᱮᱱ, ᱡᱟᱦᱟᱸ ᱫᱤᱥᱚᱢ ᱨᱮᱜᱮᱢ ᱛᱟᱦᱮᱱ, ᱱᱩᱠᱩ ᱠᱚ ᱥᱮᱸᱫᱽᱨᱟ ᱧᱟᱢ ᱢᱮᱭᱟ᱾ ᱟᱨ ᱱᱩᱠᱩ ᱠᱚ ᱥᱮᱸᱫᱽᱨᱟ ᱧᱟᱢ ᱞᱮᱠᱷᱟᱡ, ᱡᱤᱥᱩ ᱴᱷᱮᱡ ᱦᱤᱡᱩᱜ, ᱜᱤᱨᱡᱟᱹ ᱚᱲᱟᱜ ᱛᱮ ᱦᱤᱡᱩᱜ, ᱵᱟᱭᱵᱮᱞ ᱯᱟᱲᱦᱟᱜ, ᱩᱱᱤ ᱢᱩᱨᱩᱡ ᱡᱚᱝ ᱦᱚᱲ ᱞᱮᱠᱟ ᱡᱤᱥᱩ ᱥᱟᱢᱟᱝ ᱨᱮ ᱤᱠᱷᱲᱩᱢᱚᱜ, ᱟᱨ ᱞᱟᱹᱭ, ᱟᱢᱮᱢ ᱢᱮᱱ ᱞᱮᱠᱷᱟᱡ ᱤᱧᱮᱢ ᱥᱟᱯᱷᱟ ᱫᱟᱲᱮᱣᱟᱹᱧᱟ᱾ ᱛᱚᱵᱮ ᱚᱱᱟᱛᱮ ᱠᱚᱥᱴᱚ ᱦᱩᱭᱩᱜ ᱠᱟᱱᱟ᱾ ᱪᱮᱫᱟᱜ? ᱮᱱᱛᱮ ᱱᱩᱠᱩ money, power, fame, position, human pleasure for men and women, ᱱᱚᱣᱟ ᱠᱚᱛᱮ ᱟᱵᱚ ᱵᱚᱱ ᱛᱷᱟᱹᱞᱤᱜ ᱠᱟᱱᱟ, ᱱᱚᱣᱟ ᱠᱚᱛᱮ ᱟᱵᱚ ᱵᱚᱱ ᱛᱚᱦᱚᱫᱚᱜ ᱠᱟᱱᱟ, ᱱᱚᱣᱟ ᱠᱚᱛᱮ ᱟᱵᱚ ᱵᱚᱱ ᱡᱷᱟᱹᱞᱤᱜ ᱠᱟᱱᱟ᱾ ᱟᱫᱚ ᱚᱱᱟᱛᱮ ᱢᱩᱨᱩᱫ ᱡᱚᱢ ᱦᱚᱲ ᱞᱮᱠᱟ ᱡᱤᱥᱩ ᱴᱷᱮᱡ ᱦᱮᱡ ᱠᱟᱛᱮ ᱵᱟᱵᱚᱱ ᱞᱟᱹᱭ ᱫᱟᱲᱮᱭᱟᱜ ᱠᱟᱱᱟ, ᱟᱢᱮᱢ ᱢᱮᱱ ᱞᱮᱠᱷᱟᱡ ᱤᱧᱮᱢ ᱥᱟᱯᱷᱟ ᱫᱟᱲᱮᱣᱟᱹᱧᱟ, ᱤᱧᱟᱹᱜ ᱚᱱᱛᱚᱨᱮᱢ ᱥᱟᱯᱷᱟ ᱫᱟᱲᱮᱭᱟᱜᱼᱟ, ᱤᱧᱟᱹᱜ ᱢᱚᱱᱮᱢ ᱥᱟᱯᱷᱟ ᱫᱟᱲᱮᱭᱟᱜᱼᱟ, ᱤᱧᱟᱹᱜ ᱨᱚᱲᱮᱢ ᱥᱟᱯᱷᱟ ᱫᱟᱲᱮᱭᱟᱜᱼᱟ, ᱤᱧᱟᱹᱜ ᱦᱩᱫᱤᱥᱮᱢ ᱥᱟᱯᱷᱟ ᱫᱟᱲᱮᱭᱟᱜᱼᱟ, ᱤᱧᱟᱹᱜ ᱡᱤᱝᱜᱤ ᱥᱟᱯᱷᱟ ᱫᱟᱲᱮᱭᱟᱜᱼᱟᱢ᱾